ᱱᱚᱣᱟ ᱵᱷᱩᱛᱟᱹᱥᱟᱹᱭ ᱟᱹᱛᱩ ᱨᱮ ᱢᱤᱫ ᱢᱟᱥᱴᱚᱨᱮ ᱦᱤᱡᱩᱜᱼᱟ, ᱩᱱᱤᱭᱟᱜ ᱧᱩᱛᱩᱢ ᱦᱩᱭᱩᱜ ᱠᱟᱱᱟ ᱜᱚᱬᱮᱥᱚᱨ ᱥᱮᱴᱷᱤ᱾ ᱜᱚᱬᱮᱥᱚᱨ ᱥᱮᱴᱷᱤ ᱟᱹᱛᱩ ᱦᱚᱲ ᱠᱚᱣᱟᱜ ᱞᱟᱹᱭ ᱦᱩᱭᱩᱜ ᱠᱟᱱᱟ, ᱫᱤᱱ ᱜᱮ ᱩᱱᱤ ᱢᱟᱥᱴᱚᱨ ᱫᱚ ᱵᱩᱞ ᱠᱟᱛᱮ ᱜᱤᱫᱽᱨᱟᱹᱭ ᱯᱟᱲᱦᱟᱣ ᱠᱚ ᱛᱟᱦᱮᱸᱫ᱾ Ganeswar Sethi sir headmaster କରି ଆସନ୍ତି। ସିଏ ଯେତେବେଳେ ଦୁର୍ନୀତି, ଅତିରିକ୍ତ ଦୁର୍ନୀତି କଲା, ଆମେ ଗ୍ରାମବାସୀ ତଥା ସ୍କୁଲ ଚେୟାରମ୍ୟାନ, ମେମ୍ବର, କମିଟି ଯେତିକି ଥିଲେ, ଆମେ ତାକୁ ତାଗିଦ କରିଥିଲେ, ତଥାପି ସିଏ ମାନିଲାନି। ନିଶା ଦ୍ରବ୍ୟ ପାନ କରିକି ବୁଝି ସ୍କୁଲ ଆସୁଛନ୍ତି, ଶୋଉଛନ୍ତି, ତାଙ୍କ ଭିଡିଓ କ୍ଲିପ୍ ମଧ୍ୟ ଆମ କତିରେ ଅଛି, ପ୍ରମାଣ ଅଛି ଆଜ୍ଞା, ପ୍ରମାଣ ଅଛି। ଆହୁରି ଚାଉଳ ବି ସେ ବିକ୍ରି କରିଛନ୍ତି, ଚାଉଳ ବି ବିକ୍ରି କରିଛନ୍ତି, ତାରି ପ୍ରମାଣ ବି ଅଛି ଆମ କତିରେ, ଭିଡିଓ କ୍ଲିପ୍ ଅଛି। ᱢᱟᱛᱟᱞ ᱢᱟᱥᱴᱚᱨ ᱵᱟᱠᱚ ᱵᱚᱞᱚ ᱦᱚᱪᱚᱣᱟᱫᱮᱭᱟ ᱥᱠᱩᱞ᱾ ᱜᱮᱴ ᱪᱟᱹᱵᱤ ᱠᱟᱛᱮᱫ ᱜᱤᱫᱽᱨᱟᱹ ᱟᱨ ᱟᱹᱛᱩ ᱦᱚᱲ ᱜᱮᱴ ᱵᱟᱨᱦᱮ ᱨᱮᱠᱚ ᱦᱚᱨᱦᱚ ᱠᱮᱫᱮᱭᱟ ᱢᱟᱛᱟᱞ ᱢᱟᱥᱴᱚᱨ᱾ ᱫᱤᱱᱜᱮ ᱢᱟᱥᱴᱚᱨ ᱵᱩᱞ ᱢᱟᱛᱟᱞ ᱠᱟᱛᱮᱫ ᱮ ᱦᱤᱡᱩᱜᱼᱟ ᱟᱨ ᱰᱮᱨᱤ ᱨᱮᱭ ᱦᱤᱡᱩᱜᱼᱟ᱾ ᱚᱱᱟ ᱠᱷᱟᱹᱛᱤᱨ ᱛᱮ ᱟᱹᱛᱩ ᱦᱚᱲ ᱥᱠᱩᱞ ᱨᱤᱱ BO ᱟᱨ BDO ᱴᱷᱮᱱ ᱠᱚ ᱡᱟᱱᱟᱣ ᱞᱮᱫ ᱨᱮᱦᱚᱸ, BO ᱟᱨ BDO ᱱᱚᱣᱟ ᱤᱫᱤ ᱠᱟᱛᱮ ᱪᱮᱫ ᱦᱚᱸ ᱯᱚᱫᱚᱠᱷᱮᱯ ᱵᱟᱹᱠᱤᱱ ᱤᱫᱤ ᱞᱮᱫᱼᱟ᱾ ᱚᱱᱠᱟᱜᱮ ᱩᱱᱤ ᱢᱟᱥᱴᱚᱨ ᱟᱨᱦᱚᱸ ᱢᱟᱛᱟᱞ ᱵᱩᱞ ᱠᱟᱛᱮ ᱫᱤᱱ ᱜᱮᱭ ᱦᱤᱡᱩᱜᱼᱟ᱾ ᱚᱱᱠᱟᱜᱮ ᱦᱚᱞᱟ ᱧᱮᱞ ᱧᱟᱢ ᱞᱮᱱᱟ ᱡᱮ ᱢᱟᱥᱴᱚᱨ ᱵᱩᱞ ᱢᱟᱛᱟᱞ ᱠᱟᱛᱮ ᱰᱮᱨᱤ ᱨᱮ ᱦᱮᱡ ᱮᱱᱟᱭ᱾ ᱡᱮᱛᱮ ᱵᱮᱲᱮ ᱰᱮᱨᱤ ᱨᱮ ᱦᱮᱡ ᱮᱱᱟᱭ, ᱟᱹᱛᱩ ᱦᱚᱲ ᱠᱚ ᱨᱟᱸᱜᱟᱣ ᱠᱟᱛᱮ ᱥᱠᱩᱞ ᱜᱮᱴ ᱠᱚ ᱪᱟᱹᱵᱤ ᱞᱮᱫᱼᱟ ᱟᱨ ᱜᱤᱫᱽᱨᱟᱹ ᱟᱨ ᱟᱹᱛᱩ ᱦᱚᱲ ᱢᱮᱥᱟ ᱠᱟᱛᱮ ᱡᱮᱛᱮ ᱥᱠᱩᱞ ᱜᱮᱴ ᱵᱟᱨᱦᱮ ᱨᱮ ᱩᱱᱤ ᱢᱟᱥᱴᱚᱨ, ᱢᱟᱛᱟᱞ ᱢᱟᱥᱴᱚᱨ ᱠᱚ ᱦᱚᱨᱦᱚ ᱞᱮᱫᱮ ᱛᱟᱦᱮᱸᱫ᱾ ᱟᱠᱚᱣᱟᱜ ᱫᱟᱹᱵᱤ ᱛᱟᱦᱮᱸ ᱠᱟᱱᱟ, ᱱᱩᱭ ᱢᱟᱥᱴᱚᱨ ᱟᱹᱰᱤ ᱩᱥᱟᱹᱨᱟ ᱵᱚᱫᱚᱞᱮ ᱯᱮ, ᱪᱮ ᱱᱚᱰᱮ ᱠᱷᱚᱱ ᱴᱨᱟᱱᱥᱯᱷᱟᱨ ᱠᱟᱭ ᱯᱮ, ᱵᱟᱝᱠᱷᱟᱱ ᱥᱠᱩᱞ ᱜᱮᱴ ᱜᱮ ᱵᱟᱝᱞᱮ ᱡᱷᱤᱡᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱥᱚᱨᱚᱛ ᱯᱚᱧᱪᱟᱭᱮᱛ ᱨᱮᱭᱟᱜ ᱵᱷᱩᱛᱟᱹᱥᱟᱦᱤ ᱚᱯᱚᱨ ᱯᱨᱟᱭᱢᱟᱨᱤ ᱥᱠᱩᱞ ᱨᱮ᱾ ᱟᱨ ᱱᱚᱣᱟ ᱚᱯᱚᱨ ᱯᱨᱟᱭᱢᱟᱨᱤ ᱵᱷᱩᱛᱟᱹᱥᱟᱦᱤ ᱥᱠᱩᱞ ᱨᱤᱱᱤᱡ ᱜᱮ ᱢᱟᱥᱴᱚᱨ ᱫᱤᱱ ᱦᱤᱞᱳᱜ ᱢᱟᱛᱟᱞ ᱠᱟᱛᱮ ᱥᱠᱩᱞ ᱛᱮ ᱦᱤᱡᱩᱜ ᱠᱟᱱᱟ᱾ ᱟᱠᱚᱣᱟᱜ ᱫᱟᱹᱵᱤ ᱢᱮᱱᱟᱜᱼᱟ, ᱱᱩᱭ ᱢᱟᱥᱴᱚᱨ ᱟᱹᱰᱤ ᱩᱥᱟᱹᱨᱟ ᱱᱚᱰᱮ ᱠᱷᱚᱱ ᱵᱚᱫᱚᱞ ᱠᱟᱛᱮ ᱮᱴᱟᱜ ᱢᱟᱥᱴᱚᱨ, ᱵᱟᱝᱢᱟ ᱢᱟᱨᱮ ᱠᱚ ᱡᱟᱦᱟᱸ ᱢᱟᱥᱴᱚᱨ ᱠᱚ ᱛᱟᱦᱮᱸ ᱠᱟᱱᱟ, ᱩᱱᱠᱩ ᱟᱹᱰᱤ ᱱᱟᱯᱟᱭ ᱢᱟᱥᱴᱚᱨ ᱠᱚ ᱛᱟᱦᱮᱸ ᱠᱟᱱᱟ, ᱩᱱᱠᱩ ᱠᱚ ᱱᱚᱣᱟ ᱥᱠᱩᱞ ᱛᱮ ᱪᱮ ᱱᱚᱣᱟ ᱟᱥᱲᱟ ᱛᱮ ᱟᱹᱜᱩ ᱨᱩᱣᱟᱹᱲ ᱠᱚᱯᱮ, ᱮᱱ ᱮᱱᱟᱝ ᱟᱠᱚ ᱠᱚ ᱛᱷᱤᱨᱚᱜᱼᱟ, ᱵᱟᱝᱠᱷᱟᱱ ᱱᱚᱣᱟ ᱠᱷᱚᱱ ᱢᱟᱨᱟᱝ ᱟᱱᱫᱳᱞᱚᱱ ᱠᱚ ᱵᱮᱱᱟᱣᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱡᱟᱦᱟᱸ ᱵᱷᱤᱰᱤᱭᱳ ᱯᱮ ᱧᱮᱞᱮᱜᱼᱟ, ᱱᱚᱣᱟ ᱵᱷᱤᱰᱤᱭᱳ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱥᱚᱨᱚᱛ ᱛᱷᱟᱱᱟ ᱡᱟᱯᱟᱜ ᱫᱮᱵᱟᱱ ᱵᱟᱦᱟᱲᱤ ᱡᱤᱯᱤ ᱨᱮᱭᱟᱜ ᱵᱷᱩᱛᱟᱹᱥᱟᱹᱭ ᱟᱹᱛᱩ᱾ ᱱᱚᱣᱟ ᱵᱷᱩᱛᱟᱹᱥᱟᱹᱭ ᱟᱹᱛᱩ ᱨᱮ ᱢᱤᱫ ᱢᱟᱥᱴᱚᱨᱮ ᱦᱤᱡᱩᱜᱼᱟ, ᱩᱱᱤᱭᱟᱜ ᱧᱩᱛᱩᱢ ᱦᱩᱭᱩᱜ ᱠᱟᱱᱟ ᱜᱚᱬᱮᱥᱚᱨ ᱥᱮᱴᱷᱤ᱾ ᱜᱚᱬᱮᱥᱚᱨ ᱥᱮᱴᱷᱤ ᱟᱹᱛᱩ ᱦᱚᱲ ᱠᱚᱣᱟᱜ ᱞᱟᱹᱭ ᱦᱩᱭᱩᱜ ᱠᱟᱱᱟ, ᱫᱤᱱ ᱜᱮ ᱩᱱᱤ ᱢᱟᱥᱴᱚᱨ ᱫᱚ ᱵᱩᱞ ᱠᱟᱛᱮ, ᱵᱩᱞ ᱠᱟᱛᱮ ᱜᱤᱫᱽᱨᱟᱹᱭ ᱯᱟᱲᱦᱟᱣ ᱠᱚ ᱛᱟᱦᱮᱸᱫ᱾ ᱛᱚ ᱵᱚᱭᱦᱟ ᱠᱚᱧ ᱢᱮᱛᱟ ᱯᱮᱭᱟ, ᱵᱩᱞ ᱢᱟ ᱫᱚᱨᱠᱟᱨ ᱠᱟᱱ ᱜᱮᱭᱟ, ᱵᱩᱞ ᱦᱚᱸ ᱫᱚᱨᱠᱟᱨᱚᱜ ᱠᱟᱱ ᱜᱮᱭᱟ᱾ ᱟᱯᱮ ᱯᱮ ᱢᱮᱱᱟ, "ᱡᱚᱜᱽᱫᱤᱥ ᱜᱚᱢᱠᱮ ᱟᱡᱟᱜ ᱯᱩᱭᱥᱟᱹ ᱛᱮᱜᱮ ᱥᱮ ᱧᱩᱭᱟ᱾" ᱴᱷᱤᱠ ᱜᱮᱭᱟ, ᱧᱩᱭ ᱢᱮ, ᱯᱟᱲᱦᱟᱣ ᱪᱟᱵᱟᱭ ᱢᱮ, ᱚᱲᱟᱜ ᱨᱮ ᱪᱟᱞᱟᱣ ᱠᱟᱛᱮ ᱟᱨᱟᱢ ᱥᱮ ᱧᱩ ᱠᱟᱛᱮ ᱜᱤᱛᱤᱡ ᱢᱮ᱾ ᱛᱚ ᱩᱱᱠᱤᱱ ᱢᱟᱥᱴᱚᱨ ᱛᱤᱠᱤᱱ ᱧᱩ ᱵᱩᱞ ᱠᱟᱛᱮ ᱜᱚᱬᱮᱥᱚᱨ ᱥᱮᱴᱷᱤ, ᱠᱚᱯᱛᱤᱯᱚᱫᱟ ᱵᱞᱚᱠ ᱡᱟᱦᱟᱸ ᱵᱷᱩᱛᱟᱹᱥᱟᱹᱭ ᱟᱹᱛᱩ ᱨᱮᱭᱟᱜ ᱦᱮᱰ ᱢᱟᱥᱴᱚᱨ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱜᱚᱬᱮᱥᱚᱨ ᱥᱮᱴᱷᱤ᱾ ᱟᱹᱵᱤᱱ ᱜᱚᱬᱮᱥᱚᱨ ᱥᱮᱴᱷᱤ ᱵᱩᱞ ᱮᱱᱮᱢ ᱡᱟᱦᱟᱸ ᱮᱱᱮᱢ, ᱛᱚ ᱢᱤᱫᱴᱟᱝ ᱜᱤᱫᱽᱨᱟᱹ ᱯᱟᱲᱦᱟᱣ ᱫᱚᱨᱠᱟᱨ, ᱜᱤᱫᱽᱨᱟᱹ ᱵᱷᱚᱵᱤᱥᱥᱚᱛ ᱪᱮᱫ ᱞᱮᱠᱟ ᱟᱯᱮ ᱪᱤᱱᱛᱟᱹᱭ ᱯᱮ᱾ ᱛᱚ ᱟᱹᱛᱩ ᱦᱚᱲ ᱠᱚ ᱢᱮᱱᱮᱫ ᱛᱟᱦᱮᱸᱫ, ᱚᱞ ᱠᱟᱛᱮ ᱵᱤᱳ ᱠᱚ ᱮᱢᱟᱫᱮ ᱛᱟᱦᱮᱸᱫ, ᱚᱞ ᱠᱟᱛᱮ ᱵᱤᱰᱤᱳ ᱦᱚᱸᱠᱚ ᱮᱢᱟᱫᱮ ᱛᱟᱦᱮᱸᱫ, ᱚᱞ ᱠᱟᱛᱮ ᱡᱷᱚᱛᱚ ᱦᱚᱲ ᱠᱚ ᱮᱢᱟᱫᱮ ᱛᱟᱦᱮᱸᱫ ᱠᱚ ᱛᱟᱦᱮᱸᱫ, ᱮᱱᱦᱚᱸ ᱟᱠᱚᱣᱟᱜ ᱠᱟᱛᱷᱟ ᱚᱠᱚᱭ ᱦᱚᱸ ᱵᱟᱝ ᱠᱚ ᱟᱸᱡᱚᱢᱮᱫ ᱛᱟᱦᱮᱸᱫ᱾ ᱟᱹᱰᱤ ᱫᱩᱠ ᱠᱟᱛᱷᱟ, ᱫᱩᱠ ᱵᱩᱡᱷᱟᱹᱜᱼᱟ᱾ ᱛᱚ ᱱᱚᱝᱠᱟᱱ ᱫᱩᱠ ᱠᱷᱚᱵᱚᱨ ᱥᱟᱨᱟ ᱵᱷᱟᱨᱚᱛ ᱨᱮᱜᱮ ᱪᱮᱫ ᱞᱮᱠᱟᱨᱮ ᱥᱚᱨᱠᱟᱨ ᱴᱷᱮᱱ ᱥᱮᱴᱮᱨᱚᱜᱼᱟ? ᱧᱮᱞ ᱠᱚᱯᱮ, ᱢᱤᱢᱤᱫᱴᱟᱝ ᱢᱟᱥᱴᱚᱨ ᱫᱚ ᱯᱨᱟᱭᱤᱡᱽ ᱠᱚᱠᱚ ᱮᱢᱟ ᱠᱚ ᱠᱟᱱᱟ, ᱟᱹᱰᱤ ᱵᱮᱥᱮ ᱯᱟᱲᱦᱟᱣᱮᱫ ᱠᱚᱣᱟ᱾ ᱢᱤᱢᱤᱫᱴᱟᱝ ᱥᱤᱠᱠᱷᱟ ᱵᱮᱵᱚᱥᱛᱷᱟ ᱱᱩᱱᱟᱹᱜ ᱱᱟᱯᱟᱭᱟ ᱢᱮᱱᱛᱮ ᱯᱨᱚᱢᱟᱬ ᱠᱚ ᱮᱢᱚᱜ ᱠᱟᱱᱟ᱾ ᱢᱤᱫᱴᱟᱝ ᱠᱟᱛᱷᱟᱧ ᱞᱟᱹᱭ ᱟᱯᱮᱭᱟ ᱥᱟᱱᱟᱢ ᱵᱚᱭᱦᱟ ᱠᱚ, ᱡᱩᱫᱤ ᱵᱷᱟᱨᱚᱛ ᱨᱮ ᱥᱚᱨᱠᱟᱨ ᱢᱤᱫᱴᱟᱝ ᱡᱤᱱᱤᱥᱮ ᱪᱟᱹᱞᱩᱭᱮᱫᱼᱟ, ᱚᱱᱟ ᱡᱤᱱᱤᱥ ᱫᱚ ᱦᱩᱭᱩᱜ ᱠᱟᱱᱟ, ᱢᱤᱫᱴᱟᱝ ᱥᱚᱨᱠᱟᱨ ᱵᱚ ᱠᱩᱞᱤᱭᱟ ᱯᱨᱚᱛᱮᱠ ᱫᱤᱱ, ᱯᱨᱚᱛᱮᱠ ᱫᱤᱱ ᱟᱢ ᱫᱚ ᱪᱮᱫ ᱮᱢ ᱠᱟᱹᱢᱤ ᱠᱟᱱᱟ ᱡᱩᱫᱤ ᱵᱚᱱ ᱠᱩᱞᱤᱭᱟ, ᱵᱷᱟᱨᱚᱛ ᱨᱮ ᱡᱩᱫᱤ ᱯᱨᱚᱛᱮᱠ ᱫᱤᱱ ᱠᱟᱹᱢᱤ ᱦᱩᱭᱩᱜ ᱠᱟᱱᱟ ᱥᱚᱨᱠᱟᱨ ᱯᱟᱦᱴᱟ ᱠᱷᱚᱱ, ᱚᱱᱟ ᱫᱚ ᱦᱩᱭᱩᱜ ᱠᱟᱱᱟ ᱥᱤᱠᱠᱷᱟ, ᱥᱤᱠᱠᱷᱟ ᱵᱮᱵᱚᱥᱛᱷᱟ᱾ ᱛᱚ ᱥᱤᱠᱠᱷᱟ ᱵᱮᱵᱚᱥᱛᱷᱟ ᱱᱚᱝᱠᱟ ᱟᱠᱟᱱᱟ, ᱱᱩᱱᱟᱹᱝ ᱦᱩᱡᱩᱲ ᱟᱠᱟᱱᱟ, ᱯᱟᱞᱮ ᱟᱹᱫᱤᱵᱟᱹᱥᱤ ᱜᱟᱛᱟᱠ ᱨᱮᱜᱮ ᱱᱚᱣᱟ ᱠᱚᱫᱚ ᱧᱮᱞᱚᱜᱼᱟ᱾ ᱱᱚᱣᱟ ᱦᱩᱭᱩᱜ ᱠᱟᱱᱟ, ᱟᱯᱮ ᱧᱮᱞ ᱯᱮ, ᱩᱱᱠᱩ ᱞᱟᱲᱠᱟ ᱟᱹᱛᱩᱧ ᱪᱟᱞᱟᱣ ᱞᱮᱱ ᱛᱟᱦᱮᱸᱫ, ᱩᱱᱠᱩ ᱵᱟᱨ ᱵᱟᱨ ᱵᱤᱰᱤᱳ ᱚᱞ ᱠᱟᱛᱮ ᱠᱚ ᱮᱢᱟᱫᱮ ᱛᱟᱦᱮᱸᱫ, ᱵᱤᱳ ᱚᱞ ᱠᱟᱛᱮ ᱠᱚ ᱮᱢᱟᱫᱮ ᱛᱟᱦᱮᱸᱫ, ᱮᱱ ᱨᱮᱦᱚᱸ ᱪᱮᱫ ᱦᱚᱸ ᱯᱷᱚᱞ ᱵᱟᱝ ᱦᱩᱭ ᱞᱮᱱᱟ᱾ ᱚᱱᱟ ᱤᱫᱤ ᱠᱟᱛᱮ ᱥᱠᱩᱞ ᱠᱚ ᱪᱟᱹᱵᱷᱤ ᱠᱮᱜᱼᱟ, ᱜᱤᱫᱽᱨᱟᱹ ᱯᱤᱫᱽᱨᱟᱹ ᱢᱟᱥᱴᱚᱨ ᱦᱮᱡ ᱞᱮᱱ ᱛᱟᱦᱮᱸᱫ, ᱥᱠᱩᱞ ᱵᱟᱝ ᱠᱚ ᱵᱚᱞᱚ ᱦᱚᱪᱚᱣᱟᱫᱮᱭᱟ᱾ ᱛᱤᱱᱟᱹᱜ ᱫᱩᱠ ᱨᱮᱭᱟᱜ ᱠᱟᱛᱷᱟ᱾ ᱱᱚᱣᱟ ᱤᱫᱤ ᱠᱟᱛᱮ ᱟᱯᱮ ᱠᱚ ᱥᱟᱱᱟᱢ ᱱᱚᱣᱟ ᱥᱚᱨᱠᱟᱨ ᱴᱷᱮᱱ ᱥᱮᱴᱮᱨᱚᱜ ᱢᱟ, ᱚᱱᱟ ᱜᱮᱵᱚ ᱨᱤᱠᱟᱹᱭᱟ᱾ ᱟᱨ ᱵᱟᱠᱷᱟᱱ ᱟᱹᱫᱤᱢ ᱡᱟᱹᱛᱤ ᱫᱟᱱᱫᱷᱟ ᱛᱤᱠᱤᱱ ᱜᱮ ᱛᱟᱦᱮᱱᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ଶ୍ୟାମ ସୁନ୍ଦର ସିଂ। ଆଜି ଚାବି ପକେଇଲେ ଛୁଆ ବାହାରେ ଅଛନ୍ତି, କୁହନ୍ତୁ କାରଣଟା। କାରଣଟା ହଉଛି, ଆମର ଏକ ବର୍ଷ ହେଇଗଲାଣି ଆମର ଗଣେଶ୍ୱର ସେଠୀ ସାର୍ ହେଡମାଷ୍ଟର କରି ଆସନ୍ତି। ସିଏ ଯେତେବେଳେ ଦୁର୍ନୀତି, ଅତିରିକ୍ତ ଦୁର୍ନୀତି କଲା, ଆମେ ଗ୍ରାମବାସୀ ତଥା ସ୍କୁଲ ଚେୟାରମ୍ୟାନ, ମେମ୍ବର, କମିଟି ଯେତିକି ଥିଲେ, ଆମେ ତାକୁ ତାଗିଦ କରିଥିଲେ, ତଥାପି ସିଏ ମାନିଲାନି। ନିଶା ଦ୍ରବ୍ୟ ପାନ କରିକି ବୁଝୁଛନ୍ତି, ସ୍କୁଲ ଆସୁଛନ୍ତି, ଶୋଉଛନ୍ତି, ତାଙ୍କ ଭିଡିଓ କ୍ଲିପ୍ ମଧ୍ୟ ଆମ କତିରେ ଅଛି, ପ୍ରମାଣ ଅଛି ଆଜ୍ଞା, ପ୍ରମାଣ ଅଛି। ଆହୁରି ଚାଉଳ ବି ସେ ବିକ୍ରି କରିଛନ୍ତି, ଚାଉଳ ବି ବିକ୍ରି କରିଛନ୍ତି, ତାରି ପ୍ରମାଣ ବି ଅଛି ଆମ କତିରେ, ଭିଡିଓ କ୍ଲିପ୍ ଅଛି। ଯାହା କତିରେ ସେ ବିକ୍ରି କରିଛନ୍ତି, ସେଇ ମାନେ ତାଙ୍କ ଘରକୁ ଆମେ ଯାଇକି ତାଙ୍କ କତିରେ ଆମେ ପ୍ରମାଣ ପାଇସାରିଛେ। ଆଉ ପିଲା, ହଁ, ଗତ ଆମେ ଯାଇଥିଲେ ଉପର ଲେବୁଲକୁ, ଆମେ ଜଣେଇଛେ, ଆମେ ବିଓ ମ୍ୟାଡାମକୁ ବି ଆପ୍ଲିକେସନ ଦେଇ ସାରିଛେ, ବିଡିଓ ମ୍ୟାଡାମକୁ ବି ଦେଇ ସାରିଛେ। ବିଓ ମ୍ୟାଡାମ କହିଲେ ସୋମବାର ଦିନକୁ ଆମେ ଆକ୍ସନ ନେବୁ, ଦେଖିବା, ଇନକ୍ୱାରି ହବ କହିଲେ। ଇନକ୍ୱାରି ଯଦି କରିବେ ସୋମବାର ଦିନ, ଚିନ୍ତା କରନ୍ତୁ, ପିଲାଙ୍କର ଆଜିଠୁ 24 ଘଣ୍ଟା ହେଇଗଲାଣି, ବୁଝୁଛନ୍ତି ନା, ସେଭଳି କିଛି ଆକ୍ସନ ଆସିନାହିଁ। ଜଣେ ସାରଙ୍କୁ ପଠେଇଛନ୍ତି, ହେଲେ ସାର୍ ବର୍ତ୍ତମାନ ଇନଚାର୍ଜରେ ଅଛନ୍ତି, ସିଏ କେତେବେଳେ ତାର ବୁଝୁଛନ୍ତି, ତାଙ୍କ ନାଁଟା ବିଦ୍ୟାଧର ଆସିଛନ୍ତି, ସିଏ ଆମେ ଜାଣିନେ ସାର୍ ଆସିଛନ୍ତି ବୋଲିକି ବି। ଆପଣ କଣ ଚାହୁଁଛନ୍ତି? ଆମେ ନ୍ୟାୟ ମାଗୁଛେ ଯେ ଏମିତି ସାରଙ୍କୁ ଆମର ଏଇ ସ୍କୁଲ କଢ଼ାଯାଉ, ପୁନର୍ବାର ଆଗରୁ ଯେଭଳିଆ ଥିଲେ, ତିନି ଜଣ ଥିଲେ, ଲକ୍ଷ୍ମୀଧର ସାର୍, ଗୋବିନ୍ଦର ଟୁଡୁ ସାର୍, ସେମାନେ ପୁଣି ଆମ ସ୍କୁଲକୁ ଆସନ୍ତୁ, ସେତିକି ଆମର ସରକାରଙ୍କ କତିକି ଦାବି କରୁଛୁ। ଯେ ଆମ ସ୍କୁଲରେ ଏଇ ଭୂତାସାହି ଉଚ୍ଚ ପ୍ରାଥମିକ ବିଦ୍ୟାଳୟରେ ତାଲା ପକା ହେଇଛି। ଯୋଉ ଆଗରୁ ଥିଲେ ହେଡମାଷ୍ଟର ଗଣେଶ୍ୱର ସେଠୀ, ସେ ସବୁଦିନେ ହାଣ୍ଡିଆ ପିଇକି ରସେଇକି କେବେ କେବେ ମହୁଲି ପିଇକି ଆସନ୍ତି। ତ ପିଲାଙ୍କୁ କୋଉ ଦିନ କୋଉ ଦିନ ପଢାନ୍ତି, କୋଉ ଦିନ କୋଉ ଦିନ ଅଫିସରେ ଶୋଇ ଯାଆନ୍ତି। ଆମ ପାଖରେ ଜଣେଇଲେନି ଆପଣ ଉପର ଲେବୁଲ? ନା, ଆମେ ଜଣେଇଛୁ, ମାନେ ବିଓ କୁ ଜଣେଇଛୁ, ବିଡିଓ ମ୍ୟାଡାମ କୁ ଜଣେଇଛୁ। କେହି ଶୁଣୁନାହାନ୍ତି। ମାନେ ସେମାନେ କହିଲେ ଆମେ ଆକ୍ସନ ନବୁ, ଏଇ ବିଓ ମ୍ୟାଡାମ କହିଲେ ଯେ ଆମେ ଏକ ସପ୍ତାହ ଭିତରେ ଆକ୍ସନ ନବୁ। କିନ୍ତୁ ଆସିନାହାନ୍ତି। ଆସିନାହାନ୍ତି। ତାପରେ ଆମେ କହିଥିଲୁ ଯେ ମାନେ ତୁରନ୍ତ ଆକ୍ସନ ନିଅନ୍ତୁ, ସେମାନେ କହୁଛନ୍ତି ଏକ ସପ୍ତାହ ପରେ ଯାଇକି ଆକ୍ସନ ନେବେ। ସେଇ ପାଇଁ ଚାବି ଦେଇଛ? ଚାବି ଦେଇଛୁ। ଆଉ ଯଦି ନ ଶୁଣନ୍ତି ଆପଣ ମାନଙ୍କର କଥା, କଣ କରିବେ? ଆମେ ରାଜରାସ୍ତାକୁ ଓହ୍ଲେଇକି ଷ୍ଟ୍ରାଇକ୍ ମାରିବା। ଷ୍ଟ୍ରାଇକ୍ କରିବେ। ଆଜ୍ଞା। ନିଶା ପିଇକି ଚାଉଳ ବିକିଲେ? ନା, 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 ମିଛ କଥା, ମିଛ କଥା। ମିଛ କଥା। ସାର୍, ଆପଣଙ୍କ ପରିଚୟ ଦେଲେନି ସାର୍। ନା, ନା, ମତେ ସେ ଟିକେ ବାଧ୍ୟ କରନ୍ତୁନି, ହେଲା। ମୋ କଳିଙ୍ଗ ରିପୋର୍ଟର ଆସିଥିଲେ, ହେଲା। ଆଚ୍ଛା। ଯେ ସେ ମୋ ରିପୋର୍ଟ ସବୁ ନେଇଛନ୍ତି, ହେଲା। ଆଚ୍ଛା, କେବେ ସାର୍ ଆସିଥିଲେ? କୁହନ୍ତୁ, କୁହନ୍ତୁ, ଆଗେ କୁହନ୍ତୁ। ନା, ନା, ମୋ ଚାବିକାଠିଟା ଦେ। କାହିଁ ଦବ? ମୋ ଚାବିକାଠିଟା ଦେ, ମୁଁ ବିଓ ଅଫିସ ଯିମି। ଆପଣଙ୍କୁ କେତେ ଇଏ କରୁଥିଲେ ସେ କୁହନ୍ତୁ, ଏଇଠି କୁହନ୍ତୁ ଆଜ୍ଞା। ନା, ନା, ସୋମ ଭାଇ, ମୁଁ ବିଓ ଅଫିସ ଯିମି। କ'ଣ ସାର୍? ସାର୍, ଆପଣଙ୍କ ନାଁ କ'ଣ କୁହନ୍ତୁ? ଏଇନା କେତେବେଳେ ପହଞ୍ଚିଲେ ସେଇଟା କୁହନ୍ତୁ। ହଁ ଯେ, ମୁଁ ଏ ଦେଇ ଦେଇ ପଳେଇମି, ପରିବା ପତ୍ର ଦେଇ ଦେଇ ପଳେଇମି ବ୍ଲକ, ହେଲା, ବିଓ ଅଫିସ ପଳେଇମି। ପରିବା ଆଣିଛନ୍ତି? ହଁ, ପରିବା ଆଣିଛି। ଏଇଟା ପରା ବ୍ୟାଗର ଲାଦି।